ᱵᱟᱹᱧ ᱵᱟᱲᱟᱭᱟ ᱛᱚ, ᱢᱟ ᱞᱟᱹᱭ ᱢᱮ᱾ ᱱᱚᱜᱼᱚᱭ ᱱᱚᱝᱠᱟ ᱥᱩᱫ᱾ ᱚᱱᱮ ᱛᱚ ᱵᱷᱟᱜᱮ ᱜᱮᱢ ᱥᱩᱫ ᱟᱠᱟᱱᱟ᱾ ᱱᱚᱜᱼᱚᱭ ᱱᱚᱝᱠᱟ, ᱵᱩᱡᱩᱨ ᱵᱩᱡᱩᱨ ᱥᱩᱫ ᱫᱚ ᱵᱟᱝ, ᱱᱚᱜᱼᱚᱭ ᱱᱚᱝᱠᱟ, ᱱᱚᱜᱼᱚᱭ ᱱᱚᱝᱠᱟ ᱥᱩᱫ, ᱱᱚᱜᱼᱚᱭ ᱱᱚᱝᱠᱟ ᱥᱩᱫ ᱢᱮ᱾ ᱦᱮᱸ? ᱢᱤᱫᱴᱟᱝ ᱛᱤ ᱛᱮᱜᱮᱧ ᱥᱩᱫ ᱢᱮᱭᱟ? ᱵᱟᱝ, ᱵᱟᱨᱭᱟ ᱛᱤ ᱛᱮ᱾ ᱢᱤᱫᱴᱟᱝ ᱯᱷᱳᱱ ᱛᱮ, ᱢᱤᱫᱴᱟᱝ ᱫᱚ ᱯᱷᱳᱱᱤᱧ ᱥᱟᱵ ᱟᱠᱟᱫ ᱫᱚ᱾ ᱱᱚᱝᱠᱟ, ᱱᱚᱝᱠᱟ, ᱱᱚᱝᱠᱟ᱾ ᱦᱮᱸ, ᱚᱱᱠᱟ ᱜᱮ, ᱚᱱᱠᱟᱭᱮᱫ ᱛᱟᱢᱟ᱾ ᱮᱱᱟᱢ ᱛᱚ ᱤᱧ ᱦᱚᱸ ᱢᱤᱫᱴᱟᱝ ᱵᱷᱟᱜᱮ ᱡᱩᱛ ᱜᱤᱧ ᱥᱩᱫ ᱛᱟᱢᱟ, ᱧᱮᱞ ᱢᱮ ᱵᱚᱪᱷᱚᱢ᱾ ᱵᱟᱝ ᱠᱟᱱᱟ ᱦᱟᱱᱮ᱾ ᱵᱟᱝ ᱠᱟᱱ ᱛᱟᱢᱟ? ᱟᱢᱟᱜ ᱫᱚ ᱱᱚᱰᱮ ᱜᱮ ᱢᱮᱱᱟᱜᱼᱟ᱾ ᱢᱟᱥᱮ ᱱᱚᱛᱮ ᱠᱚᱭᱚᱜ ᱢᱮ᱾ ᱩᱵ ᱫᱩᱧ ᱥᱟᱢᱴᱟᱣ ᱠᱮᱫ ᱛᱟᱭᱟ, ᱱᱚᱜᱼᱚ ᱱᱚᱝᱠᱟᱧ ᱥᱟᱢᱴᱟᱣ ᱠᱮᱫ ᱛᱟᱭᱟ᱾ ᱠᱞᱤᱯ ᱫᱚ ᱵᱟᱝ ᱫᱚᱨᱠᱟᱨᱚᱜᱼᱟ, ᱥᱚᱠᱛᱚ ᱜᱮ ᱥᱩᱫ ᱟᱠᱟᱱᱟ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱥᱤᱛᱩᱝ ᱨᱮᱭᱟᱜ ᱤᱭᱟᱹ ᱧᱮᱞᱚᱜ ᱠᱟᱱᱟ, ᱥᱤᱛᱩᱝ ᱵᱮᱲᱟ ᱫᱚ ᱵᱟᱭ ᱨᱟᱠᱟᱵ ᱟᱠᱟᱱᱟᱭ, ᱟᱹᱰᱤ ᱥᱮᱯᱥᱟᱱᱤ ᱴᱟᱭᱤᱯ ᱜᱚᱨᱚᱢᱮ ᱫᱚᱦᱚ ᱠᱟᱫᱟᱭ᱾ ᱟᱨ ᱚᱱᱠᱟ ᱠᱟᱛᱮᱫ ᱜᱮ ᱢᱮᱨᱚᱢ ᱜᱩᱯᱤ ᱫᱚᱧ ᱦᱮᱡ ᱟᱠᱟᱱ ᱛᱟᱵᱚᱱᱟ᱾ ᱟᱨ ᱥᱮᱛᱟᱜ ᱵᱮᱲᱟ ᱡᱚᱢ ᱵᱟᱲᱟ ᱠᱟᱛᱮᱫ ᱱᱚᱜᱼᱚᱭ ᱢᱮᱨᱚᱢ ᱜᱩᱯᱤ ᱦᱮᱡ ᱦᱩᱭ ᱠᱟᱱᱟ᱾ ᱚᱱᱛᱮ ᱨᱮ ᱢᱮᱨᱚᱢ ᱠᱚ ᱟᱹᱛᱤᱧ ᱠᱟᱱᱟ ᱠᱚ ᱟᱨ ᱠᱟᱹᱴᱤᱡ ᱜᱚᱨᱚᱢ ᱫᱷᱟᱨᱟ ᱵᱩᱡᱷᱟᱹᱜ ᱠᱟᱱᱟ, ᱪᱮᱫᱟᱜ ᱥᱮ ᱱᱤᱭᱟᱹ ᱡᱳᱥᱴᱤ ᱵᱚᱸᱜᱟ ᱧᱩᱨ ᱟᱠᱟᱱ ᱠᱷᱟᱹᱛᱤᱨ ᱜᱚᱨᱚᱢ ᱟᱹᱰᱤ ᱛᱮᱫ ᱮ ᱵᱟᱹᱲᱛᱤ ᱤᱫᱤ ᱠᱟᱫᱟ᱾ ᱱᱚᱜᱼᱚᱭ ᱛᱮᱦᱮᱧ 3-4 ᱢᱟᱦᱟ ᱦᱩᱭ ᱜᱚᱫ ᱮᱱᱟ, ᱟᱨ ᱜᱚᱨᱚᱢ ᱫᱚ ᱟᱹᱰᱤ ᱵᱟᱹᱲᱛᱤ ᱜᱚᱫ ᱟᱠᱟᱱᱟ᱾ ᱢᱟᱱᱮ ᱦᱚᱭᱴᱟᱜ ᱮ ᱠᱚᱢ ᱮᱫᱟᱭ᱾ ᱟᱨ ᱠᱤᱪᱷᱩ ᱫᱤᱱ ᱞᱟᱦᱟ ᱨᱮᱠᱚ ᱞᱟᱹᱭᱮᱫ ᱛᱟᱦᱮᱸᱫ ᱫᱟᱜ ᱦᱤᱡᱩᱜᱼᱟ, ᱫᱟᱜ ᱦᱤᱡᱩᱜᱼᱟ, ᱛᱚ ᱨᱳᱵᱵᱟᱨ ᱠᱷᱚᱱᱟᱜ ᱦᱮᱡ ᱨᱮᱭᱟᱜ ᱠᱟᱛᱷᱟ ᱛᱟᱦᱮᱸ ᱠᱟᱱᱟ ᱛᱮᱦᱮᱧ᱾ ᱛᱮᱦᱮᱧ ᱫᱚ ᱥᱮᱛᱟᱜ ᱯᱟᱹᱞᱤ ᱫᱚ ᱠᱟᱹᱴᱤᱡ ᱮ ᱡᱚᱨᱚ ᱜᱚᱫ ᱞᱮᱫᱟᱭ, ᱛᱚ ᱱᱤᱛᱚᱜ ᱫᱚ ᱟᱫᱚ ᱵᱟᱭ ᱡᱚᱨᱚᱭᱮᱫᱟᱭ᱾ ᱟᱨ ᱱᱤᱛᱚᱜ ᱫᱚ ᱱᱚᱜᱼᱚᱭ ᱨᱤᱢᱤᱞ ᱢᱮᱱᱟᱜᱼᱟ, ᱱᱚᱣᱟ ᱨᱤᱢᱤᱞ ᱛᱮᱫᱚ ᱫᱟᱜ ᱦᱤᱡᱩᱜᱼᱟ ᱥᱮ ᱵᱟᱝ ᱦᱤᱡᱩᱜᱼᱟ ᱚᱱᱟ ᱫᱚ ᱵᱟᱰᱟᱭ ᱵᱟᱹᱱᱩᱜᱼᱟ᱾ ᱛᱚ ᱨᱤᱢᱤᱞ ᱫᱚ ᱢᱮᱱᱟᱜᱼᱟ, ᱥᱤᱛᱩᱝ ᱫᱚ ᱵᱟᱝ ᱧᱮᱞᱚᱜᱚᱜ ᱠᱟᱱᱟ᱾ ᱟᱨ ᱡᱳᱥᱴᱤ ᱵᱚᱸᱜᱟ 3 ᱛᱟᱹᱨᱤᱠᱷ ᱢᱤᱫᱴᱟᱝ ᱯᱟᱛᱟ ᱨᱮ ᱪᱟᱣ ᱦᱩᱭ ᱞᱮᱱᱟ, ᱡᱳᱞᱦᱩᱨᱤ ᱯᱟᱛᱟ, ᱯᱟᱛᱟ ᱯᱚᱨᱚᱵᱽ ᱡᱟᱦᱟᱸ ᱠᱚ ᱢᱮᱛᱟᱜ ᱠᱟᱱᱟ, ᱚᱸᱰᱮ ᱪᱟᱞᱟᱣ ᱦᱩᱭ ᱞᱮᱱ ᱛᱟᱦᱮᱸᱫ᱾ ᱟᱨ ᱢᱚᱴᱟᱢᱩᱴᱤ ᱢᱤᱫᱴᱟᱝ ᱡᱤᱱᱤᱥ ᱱᱳᱴᱤᱥ ᱠᱟᱛᱮ ᱧᱮᱞ ᱦᱩᱭ ᱞᱮᱱᱟ, ᱡᱮᱢᱚᱱ ᱚᱱᱱᱟᱱᱱᱚ ᱵᱚᱪᱷᱚᱨ ᱪᱟᱞᱟᱣ ᱦᱩᱭ ᱠᱟᱱᱟ, ᱛᱚ ᱚᱱᱟ ᱡᱤᱱᱤᱥ ᱫᱚ ᱛᱟᱦᱮᱸ ᱠᱚᱜᱼᱟ, ᱱᱤᱭᱟᱹ ᱥᱮᱨᱢᱟ ᱫᱚ ᱵᱟᱹᱱᱩᱜᱼᱟ᱾ ᱪᱮᱫ ᱡᱤᱱᱤᱥ ᱡᱟᱦᱟᱸᱭ ᱯᱮ ᱵᱟᱲᱟᱭᱟ ᱠᱤ? ᱚᱱᱟ ᱡᱤᱱᱤᱥ ᱫᱚ ᱦᱩᱭᱩᱜ ᱠᱟᱱᱟ ᱛᱟᱞᱮ᱾ ᱛᱟᱞᱮ ᱚᱸᱰᱮ ᱡᱷᱚᱛᱚ ᱠᱷᱚᱱᱟᱜ ᱟᱹᱰᱤ ᱯᱷᱮᱢᱟᱥ ᱧᱚᱜ ᱜᱮᱭᱟ, ᱢᱟᱱᱮ ᱠᱚ ᱡᱚᱢᱟᱠᱚ, ᱡᱟᱦᱟᱸ ᱱᱚᱜᱼᱚᱭ ᱡᱚᱢ ᱛᱟᱞᱮ᱾ ᱵᱷᱩᱜᱟᱹᱜ ᱨᱮ ᱠᱚᱭᱚᱜᱟᱜ ᱠᱟᱱᱟ᱾ ᱵᱤᱧ ᱵᱟᱥᱟ ᱟᱠᱟᱱᱟ ᱪᱮᱠᱟ᱾ ᱛᱚ ᱱᱤᱭᱟᱹ ᱫᱷᱟᱣ ᱪᱟᱣ ᱦᱩᱭ ᱞᱮᱱᱟ, ᱛᱟᱞᱮ ᱫᱚ ᱵᱟᱝ ᱧᱮᱞ ᱦᱩᱭ ᱞᱮᱱᱟ, ᱵᱟᱹᱠᱤ ᱡᱤᱱᱤᱥ ᱠᱚᱫᱚ ᱡᱷᱚᱛᱚ ᱴᱷᱤᱠ ᱜᱮᱭᱟ, ᱡᱷᱚᱛᱚᱣᱟᱜ ᱜᱮ ᱢᱮᱱᱟᱜᱼᱟ᱾ ᱯᱚᱨᱚᱵᱽ ᱮᱱᱮᱡ ᱦᱚᱲ ᱦᱚᱸ ᱢᱚᱴᱟᱢᱩᱴᱤ ᱴᱷᱤᱠ ᱴᱷᱟᱠ ᱜᱮᱠᱚ ᱦᱚᱲ ᱞᱮᱱᱟ ᱠᱚ᱾ ᱟᱨ ᱪᱟᱞᱟᱣᱮᱱ ᱥᱮᱨᱢᱟ ᱦᱚᱸᱞᱮ ᱪᱟᱣ ᱞᱮᱱ ᱛᱟᱦᱮᱸᱫ, ᱴᱷᱤᱠ ᱜᱮᱠᱚ ᱦᱚᱲ ᱞᱮᱱᱟ᱾ ᱱᱤᱭᱟᱹ ᱥᱮᱨᱢᱟ ᱦᱚᱸ ᱴᱷᱤᱠ ᱜᱮᱭᱟ ᱠᱚ ᱦᱚᱲ ᱫᱚ, ᱠᱷᱟᱨᱟᱯ ᱦᱚᱲ ᱫᱚ ᱵᱟᱹᱱᱩᱜ ᱠᱚᱣᱟ, ᱴᱷᱤᱠ ᱜᱮᱠᱚ ᱦᱚᱲ ᱠᱟᱱᱟ ᱠᱚ᱾ ᱯᱚᱨᱚᱵᱽ ᱮᱱᱮᱡ ᱠᱚᱦᱚᱸ ᱴᱷᱤᱠ ᱜᱮᱠᱚ ᱛᱟᱦᱮᱸ ᱠᱟᱱᱟ ᱠᱚ᱾ ᱟᱫᱚ ᱚᱸᱰᱮ ᱫᱚ ᱮᱱᱴᱨᱤ ᱟᱨ ᱯᱨᱚᱛᱤᱡᱳᱜᱤᱛᱟ ᱞᱮᱠᱟ ᱯᱚᱨᱚᱵᱽ ᱮᱱᱮᱡ ᱫᱚ ᱵᱟᱝ ᱦᱩᱭᱩᱜᱼᱟ ᱛᱚ, ᱚᱸᱰᱮ ᱫᱚ ᱢᱚᱴᱟᱢᱩᱴᱤ ᱟᱛᱳ ᱚᱱᱟ ᱥᱩᱨ ᱠᱚᱨᱮᱱ ᱡᱟᱦᱟᱸᱭ ᱠᱚ ᱤᱫᱤᱭᱟᱠᱚ ᱴᱟᱢᱟᱠ ᱛᱩᱢᱫᱟᱜ, ᱩᱱᱠᱩ ᱜᱮᱠᱚ ᱨᱩᱭᱟᱠᱚ ᱟᱨ ᱧᱮᱧᱮᱞᱤᱭᱟᱹ ᱯᱮᱲᱟ ᱦᱚᱲ ᱠᱚᱠᱚ ᱮᱱᱮᱡᱟᱠᱚ᱾ ᱴᱷᱤᱠ ᱜᱮ 4:30, 5ᱴᱟ ᱥᱮᱫ ᱠᱷᱚᱱᱟᱜ ᱫᱚ ᱠᱚᱴᱷᱤᱱ ᱡᱳᱨ ᱠᱚ ᱮᱱᱮᱡ ᱠᱚ ᱞᱟᱜᱟᱣ ᱟᱠᱚ᱾ ᱟᱨ ᱫᱤᱱ ᱠᱟᱞᱚᱢ ᱫᱚᱭ ᱫᱟᱜ ᱞᱮᱫ ᱛᱟᱦᱮᱸᱫ, ᱯᱟᱨᱚᱢᱮᱱ ᱡᱟᱦᱟᱸ ᱥᱮᱨᱢᱟ, ᱩᱱ ᱫᱚ ᱟᱞᱮ ᱥᱮᱴᱮᱨ ᱠᱟᱫᱟᱞᱮ, ᱛᱚᱠᱷᱚᱱ ᱫᱚᱭ ᱫᱟᱜ ᱞᱮᱫᱟᱭ᱾ ᱟᱨ ᱱᱤᱭᱟᱹ ᱥᱮᱨᱢᱟ ᱫᱚ ᱫᱟᱜ ᱵᱟᱹᱱᱩᱜ, ᱛᱚᱵᱮ ᱜᱩᱢᱥᱟᱹᱱᱤ ᱜᱚᱨᱚᱢ ᱠᱚᱴᱷᱤᱱ ᱛᱟᱦᱮᱸ ᱠᱟᱱᱟ᱾ ᱟᱨ ᱱᱤᱭᱟᱹ ᱥᱮᱨᱢᱟ ᱦᱚᱸ ᱡᱟᱣ ᱥᱮᱨᱢᱟ ᱞᱮᱠᱟ ᱜᱮᱠᱚ ᱦᱚᱲ ᱟᱠᱟᱱᱟ ᱠᱚ᱾ ᱟᱨ ᱴᱷᱤᱠ ᱴᱷᱟᱠ ᱜᱮᱭᱟ, ᱯᱚᱨᱚᱵᱽ ᱫᱚ ᱯᱚᱨᱚᱵᱽ ᱞᱮᱠᱟ ᱜᱮ ᱦᱩᱭᱱᱟ ᱢᱚᱴᱟᱢᱩᱴᱤ᱾ ᱟᱹᱰᱤ ᱡᱚᱢᱚᱠ ᱥᱟᱺᱦᱤᱡ, ᱡᱚᱢᱠᱟᱣ ᱥᱟᱺᱦᱤᱡ ᱠᱚ ᱦᱚᱲ ᱞᱮᱱᱟ ᱠᱚ, ᱟᱹᱰᱤ ᱦᱚᱲ ᱥᱟᱶ ᱧᱟᱯᱟᱢ ᱦᱩᱭᱱᱟ, ᱨᱚᱯᱚᱲ ᱵᱟᱲᱟ ᱦᱩᱭᱱᱟ᱾ ᱡᱟᱦᱟᱸᱭ ᱢᱟᱨᱮ ᱢᱟᱨᱮ ᱜᱟᱛᱮ ᱠᱚᱠᱚ ᱛᱟᱦᱮᱸ ᱠᱟᱱᱟ, ᱩᱱᱠᱩ ᱠᱚ ᱪᱟᱣ ᱞᱮᱱᱟ, ᱩᱱᱠᱩ ᱠᱚ ᱥᱟᱶ ᱨᱚᱯᱚᱲ ᱵᱟᱲᱟ ᱦᱩᱭᱱᱟ, ᱧᱟᱯᱟᱢ ᱵᱟᱲᱟ ᱦᱩᱭᱱᱟ, ᱡᱚᱢ ᱵᱟᱲᱟ ᱦᱩᱭᱱᱟ, ᱟᱹᱰᱤ ᱨᱟᱹᱥᱠᱟᱹ ᱥᱟᱞᱟᱜ ᱜᱮ ᱜᱚᱨᱚᱢ ᱢᱮᱥᱟ ᱠᱟᱛᱮᱫ ᱫᱤᱱ ᱠᱚ ᱩᱱ ᱦᱤᱞᱳᱜ ᱟᱜ ᱫᱚ ᱠᱟᱴᱟᱣ ᱦᱩᱭᱱᱟ᱾ ᱟᱨ ᱫᱚᱢᱮ ᱜᱷᱩᱢᱥᱟᱹᱱᱤ ᱠᱟᱨᱚᱱ ᱛᱮ ᱚᱸᱰᱮ ᱫᱚᱢᱮ ᱢᱟᱭᱤᱠ ᱪᱟᱞᱟᱜ ᱠᱟᱱ ᱛᱟᱦᱮᱸᱫ, ᱠᱤᱪᱷᱩ ᱠᱤᱪᱷᱩ ᱠᱞᱤᱯ ᱠᱟᱛᱮᱫ, ᱵᱷᱤᱰᱤᱭᱳ ᱵᱮᱱᱟᱣ ᱠᱟᱛᱮᱫ ᱟᱲᱟᱜ ᱦᱩᱭ ᱠᱟᱱᱟ᱾ ᱱᱚᱣᱟ ᱢᱟᱲᱟᱝ ᱵᱞᱚᱜ ᱨᱮᱯᱮ ᱧᱮᱞ ᱟᱠᱟᱫ ᱛᱟᱵᱚᱱᱟ ᱯᱮ᱾ ᱟᱨ ᱱᱤᱭᱟᱹ ᱥᱮᱨᱢᱟ ᱦᱚᱸᱠᱚ ᱟᱹᱜᱩ ᱞᱮᱫᱟ ᱠᱚ, ᱡᱟᱦᱟᱸ ᱟᱵᱚ ᱥᱟᱱᱛᱟᱲ ᱠᱚᱣᱟᱜ ᱢᱤᱫᱴᱟᱝ ᱡᱮᱨᱮᱲ ᱯᱚᱛᱟᱣ ᱞᱟᱹᱜᱤᱫ ᱞᱟᱹᱠᱛᱤᱜᱼᱟ, ᱚᱱᱟ ᱫᱚ ᱦᱩᱭᱩᱜ ᱠᱟᱱᱟ ᱞᱟᱢᱟᱜ᱾ ᱟᱞᱮ ᱱᱚᱛᱮ ᱫᱚ ᱞᱟᱢᱟᱜ ᱠᱚ ᱞᱟᱹᱭᱟ ᱠᱚ᱾ ᱪᱮᱫ ᱨᱮᱭᱟᱜ ᱡᱚ ᱠᱟᱱᱟ ᱦᱟᱯᱮ, ᱫᱚᱢᱮ ᱤᱧᱦᱚᱸ ᱵᱟᱲᱟᱭ ᱵᱟᱹᱱᱩᱜ ᱛᱤᱧᱟᱹ, ᱪᱮᱫ ᱡᱚ ᱪᱚᱠᱚ ᱞᱟᱹᱭᱟ ᱠᱚ, ᱩᱭᱦᱟᱹᱨ ᱵᱟᱝ ᱦᱤᱡᱩᱜ ᱠᱟᱱᱟ᱾ ᱪᱮᱫ ᱛᱮᱱᱟᱜ ᱡᱚ ᱪᱚᱠᱚ ᱞᱟᱹᱭᱟ ᱠᱚ, ᱢᱚᱴᱟᱢᱩᱴᱤ ᱩᱭᱦᱟᱹᱨ ᱵᱟᱝ ᱦᱤᱡᱩᱜ ᱠᱟᱱᱟ᱾ ᱚᱱᱟ ᱫᱚᱠᱚ ᱟᱹᱜᱩ ᱞᱮᱫᱟ ᱱᱤᱭᱟᱹ ᱥᱮᱨᱢᱟ, ᱵᱷᱟᱜᱮ ᱜᱮ ᱛᱟᱦᱮᱸ ᱠᱟᱱᱟ, ᱵᱟᱨᱭᱟ ᱥᱮ ᱯᱮᱭᱟ ᱫᱚᱠᱟᱱ ᱛᱟᱦᱮᱸ ᱠᱟᱱᱟ᱾ ᱟᱨ ᱱᱤᱭᱟᱹ ᱥᱮᱨᱢᱟ ᱫᱚ ᱯᱨᱚᱛᱤ ᱫᱚᱠᱟᱱ ᱠᱚᱫᱚ ᱵᱟᱝ ᱛᱟᱦᱮᱸ ᱠᱟᱱᱟ, ᱠᱚᱢ ᱛᱟᱦᱮᱸ ᱠᱟᱱᱟ᱾ ᱮᱴᱟᱜ ᱮᱴᱟᱜ ᱵᱚᱪᱷᱚᱨ ᱡᱮᱢᱚᱱ ᱯᱨᱚᱛᱤ ᱫᱚᱠᱟᱱ ᱟᱨ ᱟᱵᱚ ᱥᱟᱱᱛᱟᱲᱟᱜ ᱞᱩᱜᱽᱲᱤ, ᱡᱟᱦᱟᱸ ᱜᱮᱸᱫᱟᱜ, ᱴᱨᱟᱰᱤᱥᱚᱱᱟᱞ ᱜᱮᱸᱫᱟᱜ, ᱚᱱᱟ ᱫᱚᱠᱟᱱ ᱦᱚᱸ ᱱᱤᱭᱟᱹ ᱫᱷᱟᱣ ᱫᱚ ᱵᱟᱝ ᱧᱮᱞ ᱞᱮᱱᱟ᱾ ᱟᱨ ᱟᱵᱚᱱᱟᱜ ᱦᱟᱺᱰᱤ ᱯᱟᱹᱣᱨᱟᱹ ᱫᱚᱠᱟᱱ ᱫᱚ ᱮᱵᱮᱞᱮᱵᱮᱞ ᱛᱟᱦᱮᱱᱟ, ᱚᱱᱟ ᱫᱚ ᱡᱷᱚᱛᱚ ᱡᱟᱭᱜᱟ ᱨᱮᱜᱮ ᱛᱟᱦᱮᱱ ᱛᱟᱵᱚᱱᱟ, ᱧᱮᱞ ᱠᱟᱫᱟ ᱯᱮ᱾ ᱟᱨ ᱤᱱᱟᱹᱜᱮ, ᱚᱠᱚᱭ ᱠᱚᱯᱮ ᱪᱟᱞᱟᱣ ᱞᱮᱱᱟ ᱪᱮᱛᱟ, ᱱᱚᱣᱟ ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱚᱠᱚᱭ ᱠᱚᱯᱮ ᱪᱟᱞᱟᱣ ᱞᱮᱱᱟ ᱡᱳᱞᱦᱚᱨᱤ ᱯᱟᱛᱟ ᱯᱚᱨᱚᱵᱽ᱾ ᱟᱞᱮ ᱢᱟᱞᱮ ᱪᱟᱞᱟᱣ ᱞᱮᱱ ᱜᱮᱭᱟ᱾ ᱟᱨ ᱚᱱᱟ ᱨᱮᱱᱟᱜ ᱠᱞᱤᱯ ᱜᱮ ᱪᱚᱞᱚ ᱵᱚᱱ ᱧᱮᱞᱟᱜ ᱜᱮ ᱠᱟᱹᱴᱤᱡ᱾ ᱟᱨ ᱩᱱ ᱥᱚᱢᱚᱭ ᱮᱛᱚ ᱜᱚᱨᱚᱢ ᱛᱟᱦᱮᱸ ᱠᱟᱱᱟ ᱥᱮ, ᱴᱷᱤᱠ ᱥᱟᱺᱦᱤᱡ ᱠᱞᱤᱯ ᱠᱚᱦᱚᱸ ᱵᱟᱝ ᱨᱟᱠᱟᱵ ᱦᱩᱭ ᱞᱮᱱᱟ᱾ ᱦᱮᱸ, ᱪᱟᱞᱟᱜ ᱪᱟᱞᱟᱜ ᱛᱮ ᱠᱤᱪᱷᱩ ᱠᱞᱤᱯ ᱠᱚ ᱦᱟᱛᱟᱣ ᱦᱩᱭ ᱟᱠᱟᱱᱟ᱾ ᱟᱨ ᱫᱚᱢᱮ ᱜᱷᱩᱢᱥᱟᱹᱱᱤ, ᱪᱷᱚᱵᱤ ᱠᱚᱦᱚᱸ ᱴᱷᱤᱠ ᱢᱚᱛᱚ ᱵᱟᱭ ᱦᱤᱡᱩᱜ ᱠᱟᱱ ᱛᱟᱦᱮᱸᱫ᱾ ᱪᱮᱫᱠᱟ ᱪᱚ, ᱟᱨ ᱢᱟᱭᱤᱠ ᱟᱹᱰᱤ ᱜᱷᱚᱱᱚ ᱠᱚ ᱪᱟᱹᱞᱩᱭᱮᱫᱟ ᱠᱚ᱾ ᱡᱚᱠᱷᱚᱱ ᱜᱮ ᱯᱚᱨᱚᱵᱽ ᱵᱟᱠᱚ ᱮᱱᱮᱡ ᱠᱟᱱᱟ ᱠᱚ, ᱛᱚᱠᱷᱚᱱ ᱫᱚ ᱢᱟᱭᱤᱠ ᱠᱚᱴᱷᱤᱱ ᱡᱳᱨ ᱠᱚ ᱪᱟᱹᱞᱩᱭᱮᱫ ᱛᱟᱦᱮᱸᱫ᱾ ᱚᱱᱟ ᱠᱷᱟᱹᱛᱤᱨ ᱵᱟᱝ ᱦᱟᱛᱟᱣ ᱦᱩᱭ ᱠᱟᱱᱟ ᱠᱞᱤᱯ ᱠᱚᱫᱚ᱾ ᱡᱚᱠᱷᱚᱱ ᱜᱮ ᱢᱟᱭᱤᱠ ᱵᱚᱱᱫᱚ ᱟᱠᱟᱱᱟ, ᱠᱟᱹᱴᱤᱡ ᱦᱩᱰᱤᱧ ᱦᱩᱰᱤᱧ ᱠᱞᱤᱯ ᱠᱚ ᱦᱟᱛᱟᱣ ᱦᱩᱭ ᱠᱟᱱᱟ᱾ ᱪᱚᱞᱚ, ᱚᱱᱟ ᱜᱮᱵᱚᱱ ᱧᱮᱞᱟ᱾ ᱢᱮᱨᱚᱢ ᱠᱚᱫᱚ ᱠᱚ ᱛᱚᱞ ᱟᱠᱟᱫ ᱠᱚᱣᱟ ᱟᱨ ᱱᱚᱜᱼᱚᱭ ᱱᱚᱰᱮ ᱪᱷᱚᱞᱚᱠ ᱪᱷᱚᱞᱚᱠᱮ ᱵᱟᱸᱫᱮ ᱠᱟᱱᱟᱭ, ᱥᱩᱫ ᱟᱠᱟᱱᱟᱭ᱾ ᱠᱟᱹᱴᱤᱡ ᱱᱚᱰᱮ ᱮᱱᱮᱡ ᱟᱜ ᱢᱮ ᱢᱟᱥᱮ᱾ ᱢᱟ ᱢᱟᱱᱟ, ᱢᱟ᱾ ᱵᱟᱸᱫᱮ ᱵᱟᱝ ᱜᱟᱱ ᱟᱠᱟᱱᱟ᱾ ᱱᱟᱛᱮ, ᱱᱟᱛᱮ ᱠᱚᱭᱚᱜ ᱢᱮ, ᱱᱟᱛᱮ, ᱱᱟᱛᱮ᱾ ᱢᱟᱥᱮ, ᱵᱷᱟᱸᱫᱩᱲ ᱠᱮᱫ ᱯᱮ᱾ ᱱᱚᱛᱮ ᱠᱚᱭᱚᱜ ᱢᱮ᱾ ᱛᱮ ᱜᱮᱸᱫᱟᱜ ᱮ ᱥᱟᱢᱴᱟᱣ ᱫᱟᱭ᱾ ᱜᱮᱸᱫᱟᱜ ᱛᱚ ᱟᱹᱰᱤ ᱢᱟᱨᱟᱝ ᱫᱚ ᱵᱟᱝ ᱢᱟᱨᱟᱝᱟ, ᱦᱚᱯᱚᱱ ᱜᱮᱭᱟ᱾ ᱢᱟᱨᱟᱝᱟ? ᱢᱟ᱾